ᱪᱮᱫ ᱫᱤᱫᱤ? ᱱᱤᱛᱚᱜ ᱫᱚ ᱤᱧ ᱩᱛᱟᱹᱨᱟᱹᱧ᱾ ᱫᱤᱫᱤ ᱵᱟᱭ ᱡᱚᱢᱮᱫ ᱛᱟᱞᱮᱭᱟ, ᱯᱩᱨᱟᱹ ᱨᱚᱦᱚᱲᱚᱜ ᱠᱟᱱᱟ᱾ ᱡᱚᱢ ᱢᱮ ᱰᱷᱮᱨ ᱰᱷᱮᱨ᱾ ᱞᱟᱡᱟᱜ ᱠᱟᱱᱟᱭ ᱛᱚ᱾ ᱦᱟᱭ ᱮᱵᱷᱨᱤᱣᱟᱱ, ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱜᱮ ᱥᱟᱹᱜᱩᱱ ᱫᱟᱨᱟᱢ᱾ ᱛᱚ ᱱᱤᱛᱚᱜ ᱥᱟᱯᱲᱟᱣ ᱦᱩᱭ ᱠᱟᱱᱟ ᱵᱟᱡᱟᱨ ᱥᱮᱫ ᱪᱟᱞᱟᱜ ᱞᱟᱹᱜᱤᱫ᱾ ᱟᱞᱮ ᱵᱟᱜᱟᱱ ᱨᱮ ᱱᱚᱰᱮ ᱠᱚ ᱜᱨᱤᱦ ᱯᱨᱚᱵᱮᱥᱚᱜ ᱠᱟᱱᱟ, ᱟᱫᱚ ᱜᱤᱯᱷᱴ ᱦᱟᱛᱟᱣ ᱠᱚ ᱦᱩᱭᱩᱜᱼᱟ, ᱚᱱᱟ ᱵᱟᱠᱷᱨᱟ ᱜᱮ᱾ ᱟᱨ ᱩᱱᱟᱹᱜ ᱥᱤᱛᱩᱝ ᱠᱟᱱᱟ, ᱪᱮᱫ ᱤᱧ ᱞᱟᱹᱭᱟ ᱵᱟᱵᱟᱨᱮ, ᱮᱠᱫᱚᱢ ᱱᱤᱛᱚᱜ 4 ᱵᱟᱡᱮ ᱠᱟᱱᱟ, ᱮᱱᱦᱚᱸ ᱮᱠᱫᱚᱢ ᱟᱹᱰᱤ ᱞᱚᱞᱚ ᱟᱹᱭᱠᱟᱹᱜ ᱠᱟᱱᱟ ᱱᱤᱛ ᱠᱷᱚᱡ ᱫᱚ᱾ ᱟᱨ ᱦᱟᱱᱛᱮ ᱦᱟᱸᱜ ᱢᱮ ᱥᱮᱫ ᱫᱚ ᱛᱤᱱᱟᱹᱜ ᱜᱚᱨᱚᱢᱟ, ᱢᱟᱨᱪ ᱮᱯᱨᱤᱞ, ᱦᱟᱱᱛᱮ ᱢᱟᱨᱪ ᱢᱟ ᱵᱚᱞᱚ ᱠᱟᱱᱟ, ᱮᱯᱨᱤᱞ ᱢᱮ ᱥᱮᱫ ᱱᱤᱛ ᱠᱷᱚᱡ ᱜᱮ᱾ ᱟᱨ ᱡᱚᱵ ᱱᱤᱛᱚᱜ ᱜᱤᱫᱽᱨᱟᱹᱣᱟᱜ ᱥᱠᱩᱞ ᱪᱷᱩᱴᱤ, ᱟᱨ ᱡᱚᱵ ᱥᱠᱩᱞ ᱠᱷᱩᱞᱟᱹ ᱦᱟᱸᱜ ᱛᱚ ᱪᱮᱫ ᱦᱟᱞᱚᱛ ᱦᱩᱭᱩᱜᱼᱟ ᱜᱤᱫᱽᱨᱟᱹᱣᱟᱜ, ᱚᱱᱟᱧ ᱦᱩᱫᱤᱥᱮᱫ ᱠᱟᱱᱟ᱾ ᱱᱮ ᱦᱚᱲ ᱢᱟ ᱚᱲᱟᱜ ᱠᱚᱨᱮ ᱛᱟᱦᱮᱱ ᱛᱮ ᱡᱟᱦᱟᱱ ᱫᱤᱠᱠᱟᱛ ᱵᱟᱝ᱾ ᱛᱚ ᱪᱚᱞᱚ ᱯᱟᱯᱟ, ᱦᱩᱭ ᱯᱟᱯᱟ, ᱟᱡ ᱯᱟᱯᱟᱭ ᱨᱮᱰᱤᱭᱮᱱ ᱛᱟᱹᱞᱤᱧᱟ᱾ ᱛᱚ ᱱᱤᱛᱚᱜ ᱫᱚᱞᱤᱧ ᱪᱟᱞᱟᱜ ᱠᱟᱱᱟ᱾ ᱢᱟ ᱛᱚᱵᱮ ᱫᱤᱫᱤ, ᱵᱟᱭ ᱵᱟᱭ᱾ ᱛᱟᱦᱮᱸ ᱦᱟᱛᱟᱲᱚᱜ ᱵᱮᱱ, ᱦᱳᱭ, ᱥᱟᱯᱲᱟᱣ ᱦᱟᱛᱟᱲᱚᱜ ᱵᱮᱱ᱾ ᱴᱷᱤᱠ ᱜᱮᱭᱟ᱾ ᱢᱚᱱᱳᱡᱽ ᱵᱟᱹᱵᱩ, ᱫᱮᱞᱟ᱾ ᱚᱱᱟ ᱜᱟᱫᱟ ᱵᱟᱢ ᱱᱟᱯᱟᱣ ᱞᱮᱫᱟ? ᱛᱤᱱᱟᱹᱜ ᱨᱮᱭᱟᱲ ᱦᱮᱱᱟᱜᱼᱟ? ᱪᱟᱞᱟᱣ ᱦᱮᱡ ᱮᱱᱟᱢ ᱟᱢ ᱫᱚ? ᱦᱮᱸ? ᱦᱤᱡᱩᱜ ᱠᱟᱹᱱᱟᱹᱧ ᱦᱟᱸᱜ ᱟᱨᱦᱚᱸ᱾ ᱵᱟᱹᱵᱩ ᱟᱡ ᱯᱟᱯᱟ ᱱᱤᱛᱚᱜ ᱫᱚ ᱵᱟᱡᱟᱨ ᱨᱤᱧ ᱫᱟᱬᱟ ᱵᱟᱲᱟᱭ ᱥᱮᱫ ᱤᱫᱤ ᱠᱟᱱᱟ ᱱᱚᱜᱼᱚᱭ᱾ ᱤᱱᱟᱹ ᱵᱟᱦᱟᱱᱟ ᱛᱮ ᱴᱟᱦᱞᱟ ᱦᱚᱸ ᱦᱩᱭᱩᱜᱼᱟ, ᱵᱟᱠᱷᱟᱡ ᱦᱟᱸᱜ ᱚᱱᱛᱮ ᱦᱟᱸᱜ ᱞᱮ ᱪᱟᱞᱟᱜᱼᱟ ᱥᱮ, ᱛᱚ ᱴᱟᱦᱞᱟ ᱦᱚᱸ ᱵᱟᱝ ᱦᱩᱭ ᱫᱟᱲᱮᱭᱟᱜᱼᱟ᱾ ᱛᱚ ᱱᱤᱭᱟᱹ ᱵᱟᱦᱟᱱᱟ ᱛᱮ ᱱᱚᱰᱮ ᱴᱟᱦᱞᱟ ᱦᱚᱸ ᱦᱩᱭᱩᱜ ᱠᱟᱱ ᱛᱟᱹᱞᱤᱧᱟ᱾ ᱫᱩᱢᱠᱟ ᱵᱟᱡᱟᱨ ᱯᱩᱨᱟᱹ ᱢᱟᱹᱭᱞᱟᱹ ᱠᱟᱜᱼᱟ ᱠᱚ, ᱚᱱᱮ ᱚᱱᱠᱟ ᱵᱟᱠᱚ ᱥᱟᱯᱷᱟ ᱠᱟᱜᱼᱟ ᱥᱟᱯᱷᱟ ᱦᱚᱸ᱾ ᱩᱱᱤ ᱵᱟᱱᱫᱩᱠ ᱛᱮ ᱴᱷᱩ ᱦᱚᱪᱚᱭᱮᱫᱮᱭᱟ ᱩᱱᱤ᱾ ᱜᱚᱞᱤ ᱱᱟᱦᱤ ᱦᱮ ᱵᱟᱹᱵᱩ᱾ ᱛᱚ ᱵᱟᱡᱟᱨ ᱠᱷᱚᱡ ᱦᱮᱡ ᱦᱩᱭᱱᱟ, ᱵᱟᱹᱵᱩ ᱞᱮ ᱟᱹᱜᱩ ᱛᱚᱨᱟ ᱠᱮᱫᱮᱭᱟ᱾ ᱟᱨ ᱛᱤᱦᱤᱧ ᱫᱚ ᱱᱚᱰᱮ ᱱᱟᱣᱟ ᱱᱟᱣᱟ ᱜᱟᱫᱫᱟ ᱞᱮ ᱟᱴᱮᱫ ᱠᱟᱜᱼᱟ᱾ ᱛᱤᱦᱤᱧ ᱫᱚ ᱱᱚᱛᱮ ᱠᱚ ᱦᱮᱡ ᱞᱮᱱᱟ ᱜᱟᱫᱫᱟ ᱵᱟᱞᱟ, ᱛᱚ ᱵᱮᱱᱟᱣ ᱦᱚᱪᱚ ᱠᱟᱜ ᱞᱮ ᱚᱱᱟᱜᱮ᱾ ᱟᱨ ᱚᱱᱟ ᱫᱚ ᱢᱮᱴᱨᱮᱥ ᱛᱟᱦᱮᱸ ᱠᱟᱱᱟ, ᱛᱚ ᱚᱲᱮᱡᱚᱜ ᱠᱟᱱ ᱛᱟᱦᱮᱱᱟ, ᱱᱚᱣᱟ ᱦᱚᱸᱞᱮ ᱥᱤᱞᱟᱹᱭ ᱡᱩᱛ ᱦᱚᱪᱚ ᱠᱮᱫᱟ ᱱᱚᱣᱟᱴᱟᱜ ᱦᱚᱸ᱾ ᱵᱷᱟᱜᱮᱭᱮᱱᱟ, ᱱᱚᱣᱟ ᱨᱮᱭᱟᱜ ᱞᱟᱭᱤᱯᱷ ᱢᱚᱛᱞᱚᱵ ᱡᱟᱹᱥᱛᱤᱭᱮᱱᱟ᱾ ᱚᱱᱟ ᱦᱚᱸ ᱡᱩᱛ ᱦᱚᱪᱚ ᱠᱤᱫᱟᱹᱧ᱾ ᱫᱩ ᱥᱟᱯᱲᱟᱜ ᱯᱮ, ᱫᱮᱞᱟ ᱵᱚ ᱪᱟᱞᱟᱜᱼᱟ ᱚᱸᱰᱮ ᱫᱚ᱾ ᱪᱚᱞᱚ, ᱛᱮᱭᱟᱨ ᱦᱚ ᱡᱟ᱾ ᱳᱭ ᱱᱤᱛᱚᱜ ᱫᱚᱞᱮ ᱢᱚᱸᱰᱷᱟᱭᱮᱱᱟ, ᱚᱸᱰᱮ ᱜᱨᱤᱦ ᱯᱨᱚᱵᱮᱥᱚᱜ ᱠᱟᱱᱟ ᱠᱚ ᱚᱸᱰᱮ᱾ ᱟᱨ ᱡᱚᱛᱚ ᱦᱚᱲ ᱫᱚ ᱵᱟᱞᱮ ᱪᱟᱞᱟᱜ ᱠᱟᱱᱟ, ᱟᱫᱷᱟ ᱦᱚᱲ ᱫᱚ ᱵᱟᱠᱚ ᱦᱤᱡᱩᱜ ᱠᱟᱱ ᱛᱟᱞᱮᱭᱟ, ᱢᱮᱱ ᱫᱟᱠᱚ ᱟᱵᱚ ᱜᱮ ᱟᱭᱢᱟ ᱰᱷᱮᱨ ᱵᱚ ᱦᱩᱭᱩᱜ ᱠᱟᱱᱟ᱾ ᱚᱱᱟᱛᱮ ᱢᱚᱱᱳᱡᱽ ᱵᱟᱹᱵᱩ, ᱞᱚᱞᱤᱛᱟ ᱫᱤᱫᱤ ᱛᱟᱹᱠᱤᱱ ᱫᱚ ᱵᱟᱹᱠᱤᱱ ᱦᱤᱡᱩᱜ ᱠᱟᱱᱟ᱾ चलो ना, तुम घूम के आएगा, खाना नहीं खाओ मैं। वो आएगा बाद में। बादाम खा लो, छील दिए हैं। ᱛᱤᱱᱟᱹᱜ ᱢᱚᱡᱽ ᱮ ᱟᱸᱡᱚᱢᱟᱭ ᱠᱟᱱᱟ, ᱵᱟᱭ ᱡᱚᱢ ᱫᱟ ᱱᱩᱭ᱾ ᱪᱚᱞᱚ᱾ ᱫᱮᱱ ᱯᱟᱯᱟ᱾ ᱦᱮᱸ, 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 ᱥᱟᱵ ᱢᱮ ᱛᱚᱵᱮ᱾ ᱵᱮᱥ, ᱴᱷᱤᱠ ᱜᱮᱭᱟ᱾ ᱛᱚ ᱚᱸᱰᱮ ᱥᱩᱨ ᱜᱮᱭᱟ, ᱛᱟᱲᱟᱢ ᱛᱮᱜᱮ ᱞᱮ ᱪᱟᱞᱟᱜᱼᱟ ᱱᱮ ᱚᱸᱰᱮ ᱤᱭᱩᱱᱤᱵᱷᱟᱨᱥᱤᱴᱤ ᱜᱮᱴ ᱴᱷᱮᱡ᱾ ᱟᱨ ᱟᱹᱭᱩᱵ ᱧᱚᱜ ᱮᱱᱟ ᱱᱤᱛᱚᱜ ᱫᱚ᱾ ग्रीन वाला फूल नहीं है? ग्रीन वाला? नहीं तो। सेम सेम पहना है। सेम सेम न्यू कपड़ा है। ᱵᱟᱭ ᱧᱮᱞ ᱦᱚᱪᱚ ᱫᱤᱭᱟ ᱟᱭ ᱯᱟᱯᱟ᱾ ये रे ग्रीन ᱯᱟᱱᱴᱟᱞᱩᱱ ᱱᱟ᱾ ᱯᱟᱱᱴᱟᱞᱩᱱ᱾ ᱯᱟᱱᱴᱟᱞᱩᱱ᱾ ᱢᱟᱢᱢᱤ᱾ ᱟᱨ ᱥᱮ ᱛᱤᱦᱤᱧ ᱟᱹᱰᱤ ᱢᱚᱡᱽ ᱪᱟᱸᱫᱚ ᱦᱟᱹᱱᱤ ᱦᱮᱸ, ᱪᱟᱸᱫᱚ ᱟᱨ ᱤᱯᱤᱞ ᱦᱮᱱᱟᱜ ᱠᱤᱱᱟ ᱯᱩᱨᱟᱹ᱾ ᱚᱠᱟᱭ ᱱᱟᱠᱤᱱ, ᱵᱟᱹᱠᱤᱱ ᱧᱮᱞᱚᱜ ᱠᱟᱱ᱾ ᱦᱟᱹᱱᱤ ᱪᱟᱸᱫᱚ ᱟᱨ ᱤᱯᱤᱞ ᱩᱱᱠᱤᱱ᱾ ᱛᱚ ᱟᱫᱚ ᱛᱚ ᱦᱚᱸᱜᱼᱚᱭ ᱱᱚᱰᱮ ᱤᱭᱩᱱᱤᱵᱷᱟᱨᱥᱤᱴᱤ ᱯᱷᱮᱰ ᱨᱮ ᱟᱹᱰᱤ ᱢᱟᱨᱟᱝ ᱫᱚᱠᱟᱱ ᱦᱮᱱᱟᱜᱼᱟ, ᱢᱟᱨᱠᱮᱴ ᱠᱚᱢᱯᱞᱮᱠᱥ ᱞᱮᱠᱟ᱾ ᱛᱚ ᱱᱚᱰᱮ ᱠᱚ ᱩᱫᱽᱜᱷᱟᱴᱚᱱᱮᱫ ᱠᱟᱱᱟ, ᱜᱨᱤᱦᱚ ᱯᱨᱚᱵᱮᱥᱚᱜ ᱠᱟᱱᱟ, ᱟᱫᱚ ᱞᱮ ᱦᱮᱡ ᱠᱟᱱᱟ᱾ ᱵᱷᱟᱜᱟᱣᱱᱟᱢ ᱵᱷᱟᱵᱤ? ᱦᱮᱸ? ᱚᱱᱛᱮ ᱨᱮ ᱱᱤᱭᱟᱹ ᱫᱚ ᱵᱷᱟᱵᱤ ᱠᱟᱱᱟᱭ᱾ ᱡᱤᱨᱟᱹᱣ ᱞᱟᱸᱜᱟᱣ ᱠᱟᱱᱟᱭ᱾ ᱦᱮᱸ᱾ ᱟᱨ ᱢᱟᱨᱟᱝ ᱵᱷᱟᱵᱤ ᱫᱚ? ᱢᱟᱨᱟᱝ ᱵᱷᱟᱵᱤ ᱦᱟᱹᱱᱤ, ᱦᱟᱹᱱᱤ, ᱩᱱᱤ᱾ ᱦᱳᱭ, ᱦᱮᱱᱟᱭ ᱜᱮᱭᱟ᱾ ᱵᱟᱹᱵᱩ ᱚᱱᱛᱮ ᱨᱮᱠᱚ ᱡᱚᱢ ᱵᱟᱲᱟᱭ ᱠᱟᱱᱟ ᱱᱩᱠᱩ ᱜᱤᱫᱽᱨᱟᱹ ᱠᱚ᱾ ᱮᱠᱫᱚᱢ ᱵᱷᱟᱵᱤ ᱠᱟᱱᱟᱭ ᱱᱩᱭ ᱦᱚᱸ, ᱫᱩᱣᱟᱹᱨ ᱞᱮᱠᱷᱟᱱ ᱚᱲᱟᱜ᱾ चलो, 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 इधर देख लो, इधर। ᱠᱤᱪᱮᱱ᱾ ᱦᱮᱸ, ᱦᱮᱸ᱾ ᱦᱮᱸ᱾ ᱫᱚ ᱦᱚᱞ ᱦᱩᱭ ᱞᱮᱱᱟ, ᱦᱮᱸ, ᱦᱚᱞ ᱞᱮᱠᱟ᱾ ᱨᱩᱢ, ᱦᱮᱸ, ᱴᱷᱤᱠ᱾ ᱦᱚᱞ ᱟᱨ ᱵᱟᱛᱷᱨᱩᱢ, ᱦᱮᱸ᱾ ᱦᱮᱸ, ᱱᱚᱸᱰᱮ ᱫᱚ ᱨᱩᱢ᱾ ᱪᱚᱞᱚ ᱛᱚᱵᱮ᱾ ᱦᱚᱸᱜᱼᱚᱭ ᱱᱚᱛᱮ ᱫᱚ ᱠᱟᱱᱟ ᱢᱟᱨᱠᱮᱴ ᱠᱚᱢᱯᱞᱮᱠᱥ᱾ ᱦᱟᱱᱛᱮ ᱫᱚ 1 BHK ᱟᱨ ᱱᱚᱛᱮ ᱵᱟᱹᱵᱩ ᱠᱟᱱ ᱛᱟᱞᱮᱭᱟ, 2 BHK ᱵᱮᱴᱟ᱾ ᱦᱮᱸ᱾ ᱟᱨ ᱱᱚᱣᱟ ᱢᱟ ᱠᱟᱱᱟ ᱟᱱᱰᱟᱨᱜᱨᱟᱣᱩᱱᱰ ᱣᱟᱞᱟ ᱚᱲᱟᱜ ᱠᱟᱱᱟ᱾ ᱛᱚ ᱱᱤᱛᱚᱜ ᱫᱚ ᱫᱟᱠᱟ ᱞᱮ ᱡᱚᱢᱮᱫ ᱠᱟᱱᱟ᱾ ᱟᱨ ᱵᱟᱹᱵᱩ ᱟᱭᱢᱟ ᱰᱷᱮᱨ ᱦᱟᱛᱟᱣ ᱠᱟᱫᱟ᱾ ᱵᱟᱹᱵᱩ, ᱥᱮᱵᱟᱭ ᱜᱮᱭᱟᱢ ᱛᱚ? ᱟᱯᱮ ᱵᱟᱹᱵᱩᱣᱟᱜ᱾ ᱵᱟᱹᱵᱩ ᱥᱮ ᱚᱲᱟᱜ ᱨᱮ ᱫᱟᱠᱟ ᱵᱟᱭ ᱡᱚᱢᱟ, ᱢᱮᱱᱠᱷᱟᱱ ᱚᱱᱠᱟ ᱯᱟᱨᱴᱤ ᱨᱮ ᱪᱟᱞᱟᱜ ᱠᱷᱟᱡ ᱫᱚ ᱡᱟᱹᱨᱩᱲᱮ ᱡᱚᱢ ᱜᱮᱭᱟ᱾ ᱥᱮ ᱢᱤᱫᱴᱟᱝ ᱯᱟᱨᱴᱤ ᱨᱮᱭᱟᱜ ᱫᱚ ᱥᱤᱵᱤᱞ ᱜᱮᱭᱟ᱾ ᱦᱮᱸ, ᱯᱟᱨᱴᱤ ᱨᱮᱭᱟᱜ ᱫᱚ ᱥᱤᱵᱤᱞ ᱜᱮᱭᱟ᱾ ᱟᱫᱚ ᱵᱮᱜᱽ ᱥᱮᱫ ᱨᱮ ᱯᱷᱳᱴᱳ ᱠᱷᱟᱡ ᱢᱤᱫᱴᱮᱱ ᱯᱩᱨᱟᱹ ᱢᱤᱫᱴᱮᱡ ᱯᱩᱨᱟᱹ ᱨᱚᱥᱜᱩᱞᱞᱟ ᱢᱤᱫ ᱫᱷᱟᱣ ᱨᱮ ᱞᱟᱹᱠᱩᱢ ᱠᱟᱫᱟ ᱵᱟᱹᱵᱩ᱾ ᱦᱮᱡ ᱜᱚ ᱟᱨ ᱩᱫᱩᱜ ᱮ ᱠᱟᱱᱟ ᱪᱮᱫ? ᱱᱮ ᱫᱮᱠᱷᱟᱣ᱾ ᱵᱮᱴᱟ ᱟᱹᱰᱤ ᱥᱤᱵᱤᱞ ᱠᱟᱱᱟ᱾ ᱟᱨᱮ ᱱᱤᱛ ᱜᱮ ᱫᱟᱠᱟᱭ ᱡᱚᱢ ᱠᱟᱜ ᱞᱟᱹᱭ ᱠᱟᱱᱟ, ᱱᱟᱱᱤ ᱠᱷᱟᱱ ᱫᱟᱠᱟᱭ ᱡᱚᱢ ᱠᱟᱫᱟ᱾ ᱡᱚᱢ ᱠᱮᱫᱟᱭ, ᱡᱚᱢ ᱠᱮᱫᱟᱭ᱾ हाँ? अभी तो कुछ टाइम नहीं होगा। ᱛᱚ ᱚᱸᱰᱮ ᱚᱱᱟ ᱜᱨᱤᱦ ᱯᱨᱚᱵᱮᱥ ᱵᱟᱞᱟ ᱯᱟᱨᱴᱤ ᱠᱷᱚᱡ ᱞᱮ ᱦᱮᱡ ᱮᱱᱟ ᱱᱤᱛᱚᱜ ᱫᱚ᱾ ᱟᱨ ᱚᱱᱛᱮ ᱟᱹᱰᱤ ᱧᱩᱛ ᱛᱟᱦᱮᱸ ᱠᱟᱱᱟ ᱥᱮ᱾ ᱟᱫᱚ ᱢᱟᱨᱥᱟᱞ ᱚᱲᱟᱜ ᱴᱷᱮᱡ ᱦᱮᱡ ᱞᱮᱱ ᱠᱷᱟᱱ᱾ ᱢᱮᱱ ᱟᱞᱚ ᱱᱩᱠᱤᱱᱟᱜ ᱢᱤᱫ ᱛᱟᱠᱟᱡ ᱛᱩᱠᱩᱡ ᱠᱤᱱ ᱛᱟᱦᱮᱱᱟ ᱱᱩᱠᱤᱱ᱾ ᱟᱨ ᱛᱩᱨᱟᱱᱛ ᱠᱤᱱ ᱡᱷᱚᱜᱽᱲᱟᱜᱼᱟ ᱵᱚᱞᱮ᱾ मत करो ऐसे तुम। ᱢᱟ ᱡᱷᱤᱡ ᱞᱮᱢᱮ ᱢᱚᱱᱳᱡᱽ, ᱢᱚᱱᱳᱡᱽ ᱵᱟᱭ ᱪᱟᱞᱟᱣ ᱞᱮᱱᱟ ᱱᱤᱫᱟᱹ, ᱚᱲᱟᱜ ᱨᱮᱞᱮ ᱵᱟᱹᱜᱤ ᱦᱚᱴᱚ ᱠᱟᱫᱮᱭᱟ ᱱᱤ᱾ ᱟᱨ ᱵᱷᱚᱡᱽ ᱞᱮ ᱡᱚᱢ ᱟᱹᱜᱩ ᱠᱮᱫᱟ᱾ ᱤᱧ ᱫᱟᱠᱟ ᱡᱚᱢ ᱡᱤᱨᱟᱹᱣ ᱠᱟᱱ ᱛᱟᱦᱮᱱᱟ᱾ ᱫᱟᱠᱟ ᱡᱚᱢ᱾ ᱚᱲᱟᱜ ᱨᱮ ᱢᱟᱢᱫᱟ᱾ ᱱᱤᱭᱟᱹ ᱫᱚ ᱡᱚ ᱫᱚ ᱡᱚ ᱠᱟᱱ ᱜᱮᱭᱟ, ᱟᱫᱚ ᱢᱟᱜ ᱠᱟᱜ ᱦᱩᱭᱩᱜᱼᱟ᱾ ᱢᱟ, ᱡᱷᱤᱡ ᱛᱟᱵᱚᱱ ᱵᱮᱱ᱾ ᱚ, ᱥᱤᱧ ᱠᱟᱫᱟ ᱢᱚᱱᱳᱡᱽ ᱵᱟᱹᱵᱩ᱾ ᱪᱤᱠᱟ ᱞᱟᱹᱜᱤᱫ ᱮᱢ ᱢᱟᱜᱟ? ᱛᱤᱱᱟᱹᱜ ᱢᱚᱡᱽ ᱫᱟᱨᱮ᱾ ᱵᱟᱹᱵᱩ ᱟᱡ ᱯᱟᱯᱟ ᱢᱮᱱᱫᱟ, ᱱᱚᱣᱟ ᱫᱟᱨᱮ ᱵᱚ ᱢᱟᱜᱟ, ᱛᱤᱱᱟᱹᱜ ᱦᱟᱨᱟ ᱵᱷᱟᱨᱟ ᱠᱟᱱᱟ᱾ ऐसे नहीं, ऐसे नहीं, बिल्कुल नहीं, ऐसे नहीं। इतना ठंड नहीं है, पंखा चला। और टेबल ᱦᱚᱸ᱾ ᱱᱚᱜᱼᱚ ᱱᱚᱣᱟ ᱫᱚ ᱚᱠᱟ ᱠᱷᱚᱡ ᱯᱮ ᱟᱹᱜᱩ, ᱚᱠᱟ ᱠᱷᱚᱡ ᱟᱹᱜᱩ ᱠᱟᱜ ᱵᱚᱞᱮ ᱱᱚᱣᱟ? ᱫᱟᱢ ᱠᱟᱫᱟᱹᱧ ᱥᱟᱺᱜᱤᱧ ᱫᱤᱥᱚᱢ ᱠᱷᱚᱡ᱾ ᱛᱚ ᱪᱚᱞᱚ, ᱛᱮᱦᱮᱧᱟᱜ ᱱᱤᱭᱟᱹ ᱵᱞᱚᱜ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱟᱨ ᱵᱟᱨᱭᱟ ᱯᱮᱲᱟ ᱞᱮ ᱟᱹᱜᱩ ᱛᱚᱨᱟ ᱟᱠᱟᱫ ᱠᱤᱱᱟ ᱱᱤᱛᱚᱜ ᱫᱚ, ᱱᱩᱠᱤᱱ ᱱᱚᱛᱮ ᱨᱮ ᱱᱩᱠᱤᱱ ᱪᱟ ᱞᱮ ᱧᱩ ᱦᱚᱪᱚ ᱠᱤᱱᱟ ᱱᱤᱛᱚᱜ ᱫᱚ᱾ ᱦᱮᱸ, ᱵᱟᱹᱵᱩ ᱫᱚ ᱜᱟᱫᱟ ᱨᱮ ᱵᱚᱞᱚᱜ ᱠᱟᱱᱟ᱾ ᱛᱚ ᱢᱟ ᱡᱚᱛᱚ ᱠᱚ ᱧᱤᱫᱟᱹ ᱡᱚᱦᱟᱨ ᱟᱨ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱳᱭ, ᱦᱳᱭ᱾